ᱤᱭᱩᱴᱩᱵᱽ ᱨᱮᱱ ᱟᱨ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱚ ᱱᱤᱛᱚᱜ ᱫᱚ ᱟᱨ ᱢᱤᱫᱴᱟᱝ ᱱᱟᱣᱟ ᱵᱷᱤᱰᱤᱭᱳ ᱟᱛᱮᱫ, ᱢᱮᱱᱫᱚ ᱱᱟᱣᱟ ᱠᱷᱚᱵᱚᱨ ᱟᱛᱮᱫ ᱥᱮ ᱢᱤᱫᱴᱟᱝ ᱨᱟᱹᱥᱠᱟᱹ ᱠᱷᱚᱵᱚᱨ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ, ᱡᱮ ᱥᱮᱠᱮᱱᱰᱟᱨᱤ ᱟᱪᱟᱨᱭᱟ ᱥᱤᱞᱮᱵᱟᱥ ᱥᱟᱱᱛᱟᱞᱤ᱾ ᱱᱚᱣᱟ ᱫᱚ ᱞᱟᱹᱭ ᱜᱟᱱᱚᱜᱼᱟ ᱡᱮ ᱡᱷᱟᱲᱠᱷᱚᱸᱰ ᱯᱚᱱᱚᱛ ᱨᱮ ᱛᱚ JTMACCE 2025, ᱢᱮᱱᱫᱚ ᱚᱸᱰᱮ ᱦᱚᱸ ᱢᱟᱪᱮᱫ ᱵᱟᱦᱟᱞ ᱨᱮᱱᱟᱜ ᱵᱤᱱᱤᱰ ᱥᱮ ᱟᱨᱚ ᱮᱴᱟᱜ ᱢᱮᱱᱫᱚ ᱜᱨᱩᱯ ᱥᱤ, ᱜᱨᱩᱯ ᱰᱤ ᱚᱱᱠᱟᱱᱟᱜ ᱟᱭᱢᱟ ᱵᱷᱮᱠᱮᱱᱥᱤ ᱨᱮᱱᱟᱜ ᱢᱤᱫᱴᱟᱝ ᱵᱤᱜᱽᱜᱚᱯᱛᱤ ᱡᱟᱹᱨᱤ ᱠᱟᱫᱟ ᱡᱷᱟᱲᱠᱷᱚᱸᱰ ᱥᱚᱨᱠᱟᱨ᱾ ᱱᱚᱣᱟ ᱞᱮᱠᱟᱛᱮ ᱱᱤᱛᱚᱜ ᱥᱤᱞᱮᱵᱟᱥ ᱵᱚᱱ ᱧᱮᱞᱟ ᱱᱚᱰᱮ ᱡᱮ ᱥᱟᱱᱛᱟᱞᱤ ᱨᱮᱱᱟᱜ ᱡᱟᱦᱟᱸ ᱥᱤᱞᱮᱵᱟᱥ ᱠᱟᱱᱟ, ᱚᱱᱟ ᱥᱤᱞᱮᱵᱟᱥ ᱵᱚᱱ ᱧᱮᱞᱟ᱾ ᱟᱨ ᱥᱟᱱᱛᱟᱞᱤ ᱵᱷᱮᱠᱮᱱᱥᱤ, ᱥᱟᱱᱛᱟᱞᱤ ᱥᱟᱵᱡᱮᱠᱴ ᱞᱟᱹᱜᱤᱫ ᱛᱮᱫᱚ ᱢᱮᱱᱫᱚ 83ᱴᱤ ᱵᱷᱮᱠᱮᱱᱥᱤ ᱢᱮᱱᱟᱜ ᱟᱠᱟᱫᱟ᱾ 83ᱴᱤ ᱵᱷᱮᱠᱮᱱᱥᱤ, ᱴᱳᱴᱟᱞ 83ᱴᱤ ᱥᱟᱱᱛᱟᱞᱤ ᱥᱟᱵᱡᱮᱠᱴ ᱞᱟᱹᱜᱤᱫ ᱛᱮ ᱵᱷᱮᱠᱮᱱᱥᱤ ᱢᱮᱱᱟᱜ ᱟᱠᱟᱫᱟ᱾ ᱛᱚ ᱚᱱᱟ ᱵᱷᱮᱠᱮᱱᱥᱤ ᱞᱟᱹᱜᱤᱫ ᱛᱮ ᱡᱟᱦᱟᱸᱭ ᱯᱟᱹᱴᱷᱩᱣᱟᱹ ᱠᱚ ᱥᱟᱹᱛ ᱥᱟᱯᱲᱟᱜᱼᱟ, ᱱᱚᱰᱮ ᱥᱤᱞᱮᱵᱟᱥ ᱱᱚᱣᱟ ᱞᱟᱹᱜᱤᱫ ᱛᱮ ᱱᱚᱣᱟ ᱟᱞᱳᱪᱚᱱᱟ ᱦᱩᱭᱩᱜ ᱠᱟᱱᱟ᱾ ᱟᱨ ᱱᱤᱛᱚᱜ ᱡᱟᱦᱟᱸ ᱳᱭᱮᱥᱴ ᱵᱮᱝᱜᱚᱞ ᱨᱮᱦᱚᱸ ᱧᱮᱞᱚᱜ ᱠᱟᱱᱟ ᱡᱮ ᱥᱟᱱᱛᱟᱞᱤ SSC ᱦᱩᱭᱩᱜᱼᱟ᱾ ᱛᱚ ᱱᱚᱣᱟ ᱥᱤᱞᱮᱵᱟᱥ ᱱᱚᱣᱟ ᱠᱟᱹᱴᱤᱡ ᱵᱚᱱ ᱧᱮᱞ ᱞᱮᱜᱮ ᱡᱮ ᱡᱷᱟᱲᱠᱷᱚᱸᱰ ᱨᱮᱱᱟᱜ ᱡᱟᱦᱟᱸ ᱥᱤᱞᱮᱵᱟᱥ ᱠᱟᱱᱟ ᱥᱟᱱᱛᱟᱞᱤ ᱥᱟᱵᱡᱮᱠᱴ ᱨᱮᱱᱟᱜ, ᱟᱨ ᱟᱵᱚ ᱡᱟᱦᱟᱸ ᱳᱭᱮᱥᱴ ᱵᱮᱝᱜᱚᱞ ᱥᱤᱞᱮᱵᱟᱥ ᱵᱚᱱ ᱧᱮᱞ ᱟᱠᱟᱫ ᱜᱮᱭᱟ᱾ ᱛᱚ ᱱᱚᱣᱟ ᱜᱮ ᱠᱟᱹᱴᱤᱡ ᱱᱚᱣᱟ ᱵᱷᱤᱰᱤᱭᱳ ᱨᱮᱫᱚ ᱵᱚᱱ ᱵᱟᱰᱟᱭᱟ᱾ ᱛᱚ ᱱᱚᱰᱮ ᱠᱚᱛᱚᱠ ᱥᱤᱞᱮᱵᱟᱥ ᱯᱳᱭᱞᱳ ᱨᱮ ᱢᱮᱱᱟᱜ ᱠᱟᱫᱟ, ᱢᱮᱱᱫᱚ ᱞᱳᱠ ᱥᱟᱦᱤᱛᱛᱚ ᱠᱟ ᱥᱟᱢᱟᱱᱱᱚ ᱯᱚᱨᱤᱪᱚᱭ, ᱞᱳᱠ ᱜᱤᱛ, ᱯᱚᱨᱤᱵᱷᱟᱥᱟ, ᱵᱚᱨᱜᱤᱭᱚᱠᱚᱨᱚᱱ, ᱵᱤᱥᱮᱥᱚᱛᱟᱭ ᱮᱵᱚᱝ ᱢᱚᱦᱚᱛᱛᱚ, ᱞᱳᱠ ᱠᱚᱛᱷᱟ ᱮᱵᱚᱝ ᱞᱳᱠ ᱜᱟᱛᱷᱟ, ᱯᱚᱨᱤᱵᱷᱟᱥᱟ, ᱵᱚᱨᱜᱤᱭᱚᱠᱚᱨᱚᱱ, ᱵᱤᱥᱮᱥᱚᱛᱟᱭ ᱮᱵᱚᱝ ᱢᱚᱦᱚᱛᱛᱚ, ᱯᱨᱚᱠᱤᱨᱱᱚ ᱥᱟᱦᱤᱛᱛᱚ, ᱞᱳᱠᱳᱠᱛᱤ, ᱢᱚᱦᱟᱵᱮᱨ, ᱯᱮᱦᱮᱞᱤ, ᱢᱚᱱᱛᱨᱚ, ᱠᱷᱮᱞ ᱜᱤᱛ, ᱯᱚᱨᱤᱵᱷᱟᱥᱟ, ᱵᱚᱨᱜᱤᱠᱚᱨᱚᱱ, ᱵᱤᱥᱮᱥᱚᱛᱟ ᱮᱵᱚᱝ ᱢᱚᱦᱚᱛᱛᱚ, ᱛᱚ ᱥᱟᱱᱛᱟᱞᱤ ᱞᱳᱠ ᱥᱟᱦᱤᱛᱛᱚ ᱨᱮᱫᱚ ᱱᱚᱣᱟ ᱠᱚ ᱠᱤᱱᱛᱩ ᱯᱟᱲᱦᱟᱜ ᱦᱩᱭᱩᱜ ᱠᱟᱫᱟ, ᱱᱚᱣᱟ ᱴᱚᱯᱤᱠ ᱠᱚ, ᱦᱮᱸ ᱥᱮ᱾ ᱛᱚ ᱤᱱᱟᱹ ᱯᱚᱨᱮ ᱡᱟᱦᱟᱸ ᱠᱚ ᱢᱮᱱᱟᱜ ᱟᱠᱟᱫᱟ, ᱤᱱᱟᱹ ᱯᱚᱨᱮ ᱢᱮᱱᱟᱜᱼᱟ ᱥᱟᱱᱛᱟᱞᱤ ᱵᱮᱠᱚᱨᱚᱱ ᱨᱮ᱾ ᱥᱟᱱᱛᱟᱞᱤ ᱵᱮᱠᱚᱨᱚᱱ ᱨᱮ ᱚᱠᱟ ᱠᱚ ᱥᱟᱛᱟᱢ ᱯᱟᱲᱦᱟᱜ ᱦᱩᱭᱩᱜ ᱠᱟᱫᱟ? ᱥᱚᱝᱜᱟ, ᱥᱚᱨᱵᱚᱱᱟᱢ, ᱵᱤᱥᱮᱥᱚᱱ, ᱠᱨᱤᱭᱟ, ᱠᱨᱤᱭᱟ ᱵᱤᱥᱮᱥᱚᱱ, ᱞᱤᱝᱜᱚ, ᱵᱚᱪᱚᱱ, ᱠᱟᱨᱚᱠ, ᱠᱟᱞ, ᱩᱯᱚᱥᱚᱨᱜᱚ ᱯᱨᱚᱛᱛᱚᱭ, ᱯᱚᱨᱡᱟᱭᱵᱟᱪᱤ ᱥᱚᱵᱫᱚ, ᱥᱚᱢᱟᱨᱛᱷᱚᱠ ᱥᱚᱵᱫᱚ, ᱩᱱᱠᱮ ᱥᱚᱵᱫᱚ ᱠᱟ ᱮᱠ ᱥᱚᱵᱫᱚ᱾ ᱤᱱᱟᱹ ᱯᱚᱨᱮ ᱧᱮᱞ ᱛᱟᱵᱚᱱ ᱯᱮ ᱢᱮᱱᱟᱜ ᱟᱠᱟᱫᱟ ᱡᱮ ᱥᱟᱱᱛᱟᱞᱤ ᱵᱷᱟᱥᱟ ᱵᱤᱜᱽᱜᱟᱱ᱾ ᱥᱟᱱᱛᱟᱞᱤ ᱵᱷᱟᱥᱟ ᱵᱤᱜᱽᱜᱟᱱ ᱨᱮ ᱪᱮᱫ ᱪᱮᱫ ᱠᱚ ᱢᱮᱱᱟᱜ ᱟᱠᱟᱫᱟ? ᱡᱮ ᱥᱟᱱᱛᱟᱞᱤ ᱵᱷᱟᱥᱟ ᱠᱟ ᱯᱚᱨᱤᱪᱚᱭ, ᱯᱚᱨᱤᱵᱷᱟᱥᱟ, ᱩᱫᱵᱷᱚᱵ ᱚᱨ ᱵᱤᱠᱟᱥ, ᱵᱤᱥᱮᱥᱚᱛᱟᱭ, ᱠᱷᱮᱛᱨᱚ, ᱵᱤᱥᱛᱟᱨ, ᱯᱟᱨᱤᱵᱟᱨᱤᱠ ᱵᱚᱨᱜᱤᱠᱚᱨᱚᱱ, ᱵᱷᱟᱥᱟ ᱯᱚᱨᱤᱵᱚᱨᱛᱚᱱ ᱠᱮ ᱠᱟᱨᱚᱱ, ᱵᱷᱟᱥᱟ ᱚᱨ ᱵᱳᱞᱤ ᱢᱮ ᱚᱱᱛᱚᱨ, ᱫᱷᱚᱱᱤ ᱵᱤᱜᱽᱜᱟᱱ, ᱥᱚᱵᱫᱚ ᱵᱤᱜᱽᱜᱟᱱ, ᱯᱚᱫᱚ ᱵᱤᱜᱽᱜᱟᱱ, ᱵᱟᱠᱠᱚ ᱵᱤᱜᱽᱜᱟᱱ, ᱚᱨᱛᱷᱚ ᱵᱤᱜᱽᱜᱟᱱ, ᱯᱚᱨᱤᱵᱷᱟᱥᱟ ᱮᱵᱚᱝ ᱩᱯᱚᱡᱳᱜᱤᱛᱟ᱾ ᱤᱱᱟᱹ ᱯᱚᱨᱮ ᱢᱮᱱᱟᱜ ᱟᱠᱟᱫᱟ ᱡᱮ ᱥᱟᱱᱛᱟᱞᱤ ᱯᱚᱫᱽᱫᱚ ᱥᱟᱦᱤᱛᱛᱚ᱾ ᱯᱚᱫᱽᱫᱚ ᱥᱟᱦᱤᱛᱛᱚ ᱨᱮ ᱚᱠᱟ ᱠᱚᱠᱚ ᱮᱢ ᱟᱠᱟᱫᱟ? ᱯᱚᱫᱽᱫᱚ ᱥᱟᱦᱤᱛᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱥᱟᱱᱛᱟᱞᱤ ᱯᱚᱫᱽᱫᱚ ᱥᱟᱦᱤᱛᱛᱚ ᱠᱟ ᱩᱫᱵᱷᱚᱵ ᱚᱨ ᱵᱤᱠᱟᱥ, ᱨᱚᱥ, ᱪᱷᱚᱱᱫᱚ, ᱚᱞᱚᱝᱠᱟᱨ, ᱯᱚᱨᱤᱵᱷᱟᱥᱟ ᱮᱵᱚᱝ ᱯᱨᱚᱠᱟᱨ᱾ ᱠᱚᱵᱤᱛᱟ ᱢᱩᱫᱽᱨᱮ ᱪᱮᱫ ᱠᱚ ᱢᱮᱱᱟᱜ ᱟᱠᱟᱫᱟ? ᱵᱟᱦᱟ ᱰᱷᱟᱹᱞᱩᱣᱟᱹ ᱚᱱᱚᱬᱦᱮ ᱯᱩᱛᱷᱤ, ᱟᱹᱛᱩ ᱫᱟᱜ ᱢᱟ ᱜᱚᱫᱚ ᱜᱚᱫᱚ, ᱥᱩᱠ ᱟᱨ ᱫᱩᱠ, ᱟᱵᱚ, ᱡᱟᱱᱟᱢ ᱫᱤᱥᱚᱢ ᱟᱨ ᱠᱩᱞᱤ᱾ ᱛᱟᱯᱚᱨᱮ ᱠᱷᱚ ᱨᱮ ᱢᱮᱱᱟᱜ ᱟᱠᱟᱫᱟ ᱛᱤᱨᱭᱳ ᱛᱮᱛᱟᱝ, ᱥᱟᱺᱜᱤᱧ ᱨᱤᱱᱤᱡ ᱪᱮᱬᱮ, ᱯᱮᱲᱟ, ᱛᱤᱨᱭᱳ ᱛᱮᱛᱟᱝ, ᱡᱩᱰᱟᱹᱥᱤ ᱡᱮᱜᱮᱫ᱾ ᱛᱚ ᱱᱚᱣᱟ ᱠᱚ ᱚᱱᱚᱬᱦᱮ ᱯᱟᱲᱦᱟᱜ ᱦᱩᱭᱩᱜᱼᱟ᱾ ᱟᱨ ᱠᱚᱵᱤ ᱯᱟᱹᱣᱞᱤ ᱥᱚᱨᱮᱱ ᱟᱨ ᱦᱚᱨᱤᱦᱚᱨ ᱦᱟᱸᱥᱫᱟ ᱱᱚᱣᱟ ᱚᱱᱚᱬᱦᱮ ᱯᱩᱛᱷᱤ ᱨᱮᱱ᱾ ᱤᱱᱟᱹ ᱯᱚᱨᱮ ᱵᱚᱱ ᱧᱮᱞᱟ ᱠᱟᱹᱦᱱᱤ ᱥᱟᱶᱦᱮᱫ ᱨᱮ ᱪᱮᱫ ᱪᱮᱫ ᱠᱟᱹᱦᱱᱤ ᱠᱚ ᱢᱮᱱᱟᱜ ᱟᱠᱟᱫᱟ᱾ ᱠᱟᱹᱦᱱᱤ ᱥᱟᱶᱦᱮᱫ ᱨᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱠᱟᱹᱦᱱᱤ ᱠᱟ ᱯᱚᱨᱤᱵᱷᱟᱥᱟ, ᱛᱚᱛᱛᱚ, ᱥᱚᱨᱩᱯ ᱮᱵᱚᱝ ᱵᱤᱥᱮᱥᱚᱛᱟᱭ᱾ ᱠᱟᱹᱦᱱᱤ, ᱥᱟᱱᱛᱟᱲᱤ ᱠᱟᱹᱦᱱᱤ ᱜᱟᱱᱛᱷᱟᱨ ᱜᱷᱟᱨᱚᱸᱡᱽ, ᱥᱟᱱᱛᱟᱲᱤ ᱠᱟᱹᱦᱱᱤ ᱜᱟᱱᱛᱷᱟᱨ ᱜᱷᱟᱨᱚᱸᱡᱽ, ᱡᱟᱱ ᱦᱟᱯᱟ, ᱥᱟᱨᱡᱚᱢ ᱥᱟᱠᱟᱢ ᱪᱤᱨᱟᱹᱭᱮᱱᱟ, ᱵᱟᱡᱽ ᱢᱩᱫᱟᱢ, ᱞᱟᱞᱚᱪ, ᱢᱟᱹᱭ ᱱᱚᱢᱤᱛᱟ, ᱥᱚᱱᱟ ᱢᱩᱫᱟᱹᱢ᱾ ᱠᱟᱹᱦᱱᱤ ᱱᱚᱰᱮ ᱟᱨᱦᱚᱸ ᱢᱮᱱᱟᱜᱼᱟ ᱡᱤᱭᱚᱱ ᱜᱟᱰᱟ ᱯᱩᱛᱷᱤ ᱠᱟᱹᱦᱱᱤ ᱠᱟᱱᱟ, ᱢᱤᱫ ᱵᱤᱛᱟᱹ ᱦᱟᱥᱟ ᱟᱨ ᱦᱟᱹᱠᱤᱢ᱾ ᱞᱮᱠᱷᱚᱠ ᱠᱨᱤᱥᱱᱚ ᱪᱚᱱᱫᱨᱚ ᱴᱩᱰᱩ, ᱟᱫᱤᱛᱛᱚ ᱢᱤᱛᱨᱚ, ᱥᱟᱱᱛᱟᱞᱤ ᱦᱚᱨᱚᱯᱨᱚᱥᱟᱫᱽ ᱢᱩᱨᱢᱩ, ᱡᱚᱥᱳᱫᱟ ᱴᱩᱰᱩ, ᱡᱚᱥᱳᱫᱟ ᱢᱩᱨᱢᱩ ᱟᱨ ᱵᱟᱥᱩᱫᱮᱵ ᱵᱮᱥᱨᱟ ᱱᱩᱠᱩᱣᱟᱜ ᱚᱱᱚᱞ ᱚᱞ ᱱᱚᱣᱟ ᱦᱩᱰᱤᱧ ᱠᱟᱹᱦᱱᱤ ᱠᱚ ᱯᱟᱲᱦᱟᱜ ᱦᱩᱭᱩᱜᱼᱟ᱾ ᱤᱱᱟᱹ ᱯᱚᱨᱚᱵᱚᱨᱛᱤ ᱨᱮ ᱥᱤᱞᱮᱵᱟᱥ ᱞᱮᱠᱟᱛᱮ ᱡᱟᱦᱟᱸ ᱢᱮᱱᱟᱜ ᱟᱠᱟᱫᱟ ᱡᱮ ᱥᱟᱱᱛᱟᱞᱤ ᱩᱯᱚᱱᱱᱟᱥ ᱥᱟᱦᱤᱛᱛᱚ, ᱩᱯᱚᱱᱱᱟᱥ ᱥᱟᱦᱤᱛᱛᱚ ᱨᱮ ᱪᱮᱫ ᱠᱚ ᱯᱟᱲᱦᱟᱜ ᱦᱩᱭᱩᱜᱼᱟ ᱟᱨ ᱚᱠᱟ ᱚᱠᱟ ᱩᱯᱚᱱᱱᱟᱥ ᱥᱮ ᱜᱟᱢᱟᱢ ᱠᱚ ᱢᱮᱱᱟᱜ ᱟᱠᱟᱫᱟ᱾ उपन्यास का सामान्य परिचय, उद्भव, विकास, तथ्य एवं विशेषताएं। ᱥᱟᱱᱛᱟᱞᱤ ᱩᱯᱚᱱᱱᱟᱥ, ᱦᱟᱲᱢᱟᱣᱟᱜ ᱟᱹᱛᱩ, ᱦᱟᱹᱴᱤᱧ, ᱦᱚᱦᱚ ᱨᱮᱦᱚ ᱠᱷᱚᱱ ᱥᱟᱹᱴᱤᱧ, ᱫᱤᱥᱚᱢ ᱠᱩᱞᱦᱤ ᱫᱩᱲᱩᱵ ᱦᱟᱹᱵᱤᱡ᱾ ᱞᱮᱠᱷᱚᱠ ᱨᱩᱵᱮᱱ ᱨᱳᱥᱮᱱ ᱠᱤᱥᱠᱩ ᱨᱟᱯᱟᱡᱽ᱾ ᱛᱚ ᱱᱚᱣᱟ ᱩᱯᱚᱱᱱᱟᱥ ᱥᱮ ᱱᱟᱜᱟᱢ, ᱡᱮ ᱜᱟᱢᱟᱢ ᱡᱟᱦᱟᱸ ᱥᱟᱶᱦᱮᱫ ᱢᱮᱱᱟᱜ ᱟᱠᱟᱫᱟ, ᱚᱱᱟ ᱦᱚᱸ ᱠᱤᱱᱛᱩ ᱦᱟᱲᱢᱟ ᱟᱹᱛᱩ, ᱚᱱᱟ ᱛᱤᱱᱟᱹᱜ ᱫᱷᱟᱹᱨᱤᱡ ᱯᱟᱲᱦᱟᱜ ᱦᱩᱭᱩᱜᱼᱟ, ᱚᱱᱟ ᱦᱚᱸ ᱠᱤᱱᱛᱩ ᱱᱚᱰᱮ ᱠᱚ ᱞᱟᱹᱭ ᱜᱚᱴᱟ ᱟᱠᱟᱫᱟ᱾ ᱱᱩᱱᱟᱹᱜ ᱫᱷᱟᱹᱨᱤᱡ ᱨᱮᱱᱟᱜ ᱱᱚᱣᱟ ᱠᱷᱚᱱ ᱠᱩᱠᱞᱤ ᱦᱮᱡ ᱫᱟᱲᱮᱭᱟᱜᱼᱟ, ᱢᱤᱫᱴᱟᱝ ᱡᱟᱦᱟᱸ ᱠᱚ ᱟᱠᱚᱣᱟᱜ ᱥᱤᱞᱮᱵᱟᱥ ᱞᱮᱠᱟᱛᱮ ᱱᱚᱣᱟ ᱠᱚ ᱫᱚᱦᱚ ᱟᱠᱟᱫᱟ, ᱦᱮᱸ ᱥᱮ᱾ ᱤᱱᱟᱹ ᱯᱚᱨᱚᱵᱚᱨᱛᱤ ᱠᱷᱮᱛᱨᱮ ᱪᱮᱫ ᱢᱮᱱᱟᱜ ᱟᱠᱟᱫᱟ? ᱡᱮ ᱥᱟᱱᱛᱟᱞᱤ ᱱᱟᱴᱚᱠ ᱥᱟᱦᱤᱛᱛᱚ, ᱢᱮᱱᱫᱚ ᱜᱟᱭᱟᱱ ᱥᱟᱦᱤᱛᱛᱚ ᱨᱮ ᱪᱮᱫ ᱪᱮᱫ ᱯᱟᱲᱦᱟᱜ ᱦᱩᱭᱩᱜ ᱛᱟᱵᱚᱱᱟ? ᱥᱟᱱᱛᱟᱞᱤ नाटक का सामान्य परिचय, नाटक का व्युत्पत्ति और परिभाषा, नाटक के तत्व, प्रकार, उद्देश्य एवं महत्व, अभिनय तथा रंगमंच। ᱱᱟᱴᱚᱠ ᱨᱮ ᱡᱩᱨᱤ ᱠᱷᱟᱹᱛᱤᱨ ᱜᱟᱭᱟᱱ ᱨᱟᱹᱦᱤ ᱨᱟᱣᱟᱜ ᱠᱟᱱᱟ, ᱱᱟᱴᱚᱠ ᱰᱚᱠᱴᱚᱨ ᱠᱮ ᱥᱤ ᱴᱩᱰᱩ ᱮᱵᱚᱝ ᱵᱷᱚᱜᱽᱞᱟ ᱥᱚᱨᱮᱱ᱾ ᱛᱚ ᱱᱚᱰᱮ ᱵᱟᱨᱭᱟ ᱜᱮ ᱢᱮᱱᱟᱜ ᱟᱠᱟᱫᱟ, ᱡᱩᱨᱤ ᱠᱷᱟᱹᱛᱤᱨ ᱟᱨ ᱨᱟᱹᱦᱤ ᱨᱟᱣᱟᱜ ᱠᱟᱱᱟ᱾ ᱤᱱᱟᱹ ᱯᱚᱨᱚᱵᱚᱨᱛᱤ ᱨᱮ ᱪᱮᱫ ᱢᱮᱱᱟᱜ ᱟᱠᱟᱫᱟ? ᱡᱮ ᱵᱟᱝ, ᱱᱚᱰᱮ ᱜᱮ ᱢᱩᱪᱟᱹᱫ ᱮᱱᱟ᱾ ᱛᱚ ᱡᱟᱦᱟᱸ ᱱᱚᱰᱮ ᱵᱚᱱ ᱧᱮᱞ ᱠᱮᱫᱟ ᱡᱮ ᱡᱷᱟᱲᱠᱷᱚᱸᱰ SSC ᱵᱟ ᱡᱟᱦᱟᱸ ᱜᱮ ᱦᱩᱭᱩᱜ ᱠᱟᱱ ᱵᱤᱱᱤᱰ, ᱚᱸᱰᱮ ᱥᱟᱱᱛᱟᱲᱤ ᱥᱟᱵᱡᱮᱠᱴ ᱨᱮᱱᱟᱜ ᱡᱟᱦᱟᱸ ᱥᱤᱞᱮᱵᱟᱥ, ᱛᱚ ᱟᱨ ᱳᱭᱮᱥᱴ ᱵᱮᱝᱜᱚᱞ ᱨᱮᱱᱟᱜ ᱡᱟᱦᱟᱸ ᱥᱤᱞᱮᱵᱟᱥ ᱠᱤᱱᱛᱩ ᱡᱩᱫᱟᱹ ᱜᱮᱭᱟ, ᱢᱟᱱᱮ ᱟᱞᱟᱫᱟ ᱯᱮᱴᱟᱨᱱ ᱛᱮ ᱢᱮᱱᱟᱜ ᱟᱠᱟᱫᱟ ᱥᱟᱱᱛᱟᱲ ᱥᱤᱞᱮᱵᱟᱥ ᱫᱚ᱾ ᱱᱚᱰᱮᱱᱟᱜ ᱡᱟᱦᱟᱸ ᱢᱮᱱᱟᱜᱼᱟ, ᱱᱚᱰᱮ ᱫᱚ ᱠᱤᱱᱛᱩ ᱟᱹᱰᱤ ᱡᱚᱛᱚ ᱨᱮᱱᱟᱜ ᱜᱮ ᱡᱮ ᱚᱠᱟ ᱠᱚ ᱯᱟᱲᱦᱟᱜ ᱦᱩᱭᱩᱜ ᱠᱟᱫᱟ, ᱚᱱᱟ ᱠᱚᱠᱚ ᱯᱩᱥᱴᱟᱹᱣ ᱠᱟᱫᱟ᱾ ᱮᱵᱚᱝ ᱱᱚᱣᱟ ᱠᱚ ᱢᱩᱫᱽᱨᱮ ᱯᱟᱲᱦᱟᱣ ᱞᱮᱱᱠᱷᱟᱱ ᱜᱮ ᱠᱩᱠᱞᱤ ᱨᱮᱱᱟᱜ ᱛᱮᱞᱟ ᱮᱢ ᱜᱟᱱᱚᱜᱼᱟ᱾ ᱛᱚ ᱡᱚᱛᱚ ᱨᱮᱜᱮ ᱠᱚᱢ ᱠᱚᱢ ᱥᱤᱞᱮᱵᱟᱥ ᱢᱮᱱᱟᱜ ᱠᱟᱫᱟ, ᱠᱤᱱᱛᱩ ᱟᱨ ᱡᱟᱦᱟᱸ ᱵᱚᱱ ᱧᱮᱞ ᱠᱟᱫᱟ, ᱢᱮᱱᱫᱚ ᱱᱚᱰᱮ ᱡᱩᱫᱤ ᱵᱚᱱ ᱧᱮᱞᱟ ᱡᱮ ᱱᱚᱜᱼᱚᱭ ᱢᱤᱫᱴᱟᱝ ᱟᱵᱚᱣᱟᱜ ᱡᱟᱦᱟᱸ ᱳᱭᱮᱥᱴ ᱵᱮᱝᱜᱚᱞ ᱨᱮᱱᱟᱜ ᱡᱟᱦᱟᱸ ᱥᱤᱞᱮᱵᱟᱥ ᱠᱟᱱᱟ, ᱦᱮᱸᱥᱮ, ᱛᱚ ᱚᱠᱟ ᱞᱮᱠᱟ ᱛᱤᱱᱟᱹᱜ ᱯᱩᱛᱷᱤ ᱢᱮᱱᱟᱜ ᱟᱠᱟᱫᱟ ᱮᱵᱚᱝ ᱚᱱᱟ ᱯᱩᱛᱷᱤ ᱠᱚ ᱨᱮᱱᱟᱜ ᱛᱤᱱᱟᱹᱜ ᱰᱤᱴᱮᱞᱥ ᱯᱟᱲᱦᱟᱣ ᱫᱟᱲᱮᱭᱟᱜ ᱟᱢ ᱥᱮ ᱯᱟᱲᱦᱟᱜ ᱦᱩᱭᱩᱜᱼᱟ, ᱱᱚᱣᱟ ᱠᱤᱱᱛᱩ ᱱᱚᱰᱮ ᱢᱮᱱᱟᱜ ᱟᱠᱟᱫᱟ᱾ ᱱᱚᱜᱼᱚᱭ ᱛᱟᱵᱚᱱ ᱱᱚᱰᱮᱱᱟᱜ ᱥᱤᱞᱮᱵᱟᱥ ᱵᱚᱱ ᱧᱮᱞ ᱫᱟᱲᱮᱭᱟᱜ ᱠᱟᱱᱟ᱾ ᱱᱚᱣᱟ ᱥᱤᱞᱮᱵᱟᱥ ᱫᱚ ᱠᱤᱱᱛᱩ ᱯᱮ ᱴᱷᱮᱱ ᱦᱟᱹᱴᱤᱧ ᱢᱮᱱᱟᱜ ᱟᱠᱟᱫᱟ᱾ ᱥᱟᱱᱛᱟᱞᱤ ᱥᱟᱦᱤᱛᱛᱚ ᱢᱮᱱᱫᱚ ᱦᱚᱲ ᱟᱹᱫᱤᱠᱟᱞ, ᱢᱚᱫᱽᱫᱷᱚᱠᱟᱞ ᱮᱵᱚᱝ ᱟᱫᱷᱩᱱᱤᱠ ᱠᱟᱞ ᱨᱮᱱᱟᱜ ᱡᱟᱦᱟᱸ ᱦᱟᱹᱴᱤᱧ, ᱚᱸᱰᱮ ᱚᱱᱟ ᱞᱮᱠᱟᱛᱮ ᱱᱚᱣᱟ ᱦᱟᱹᱴᱤᱧ ᱠᱚ ᱢᱮᱱᱟᱜ ᱟᱠᱟᱫᱟ, ᱦᱮᱸᱥᱮ᱾ ᱛᱟᱦᱞᱮ ᱱᱚᱣᱟ ᱦᱩᱭᱩᱜ ᱠᱟᱱᱟ ᱡᱮ ᱡᱟᱦᱟᱸ ᱫᱚ ᱢᱟᱱᱮ ᱵᱷᱤᱱᱟᱹ ᱜᱮᱭᱟ, ᱦᱮᱸᱥᱮ, ᱵᱷᱤᱱᱟᱹ ᱜᱮᱭᱟ᱾ ᱱᱚᱣᱟ ᱵᱚᱱ ᱧᱮᱞ ᱠᱮᱫᱟ, ᱢᱮᱱᱠᱷᱟᱱ ᱚᱱᱟ ᱞᱮᱠᱟ ᱛᱮᱜᱮ ᱱᱚᱣᱟ ᱨᱮᱱᱟᱜ ᱡᱟᱦᱟᱸ ᱱᱳᱴᱤᱯᱷᱤᱠᱮᱥᱚᱱ, ᱚᱱᱟ ᱛᱟᱭᱚᱢ ᱫᱟᱨᱟᱢ ᱵᱷᱤᱛᱨᱤ ᱨᱮᱵᱚᱱ ᱜᱟᱞᱢᱟᱨᱟᱣᱟ, ᱛᱤᱥ ᱠᱷᱚᱱᱟᱜ ᱯᱷᱚᱨᱚᱢ ᱯᱷᱤᱞᱟᱯ ᱥᱮ ᱦᱩᱭᱩᱜ ᱠᱟᱱᱟ, ᱛᱤᱥ ᱯᱚᱨᱤᱠᱠᱷᱟ ᱦᱩᱭ ᱫᱟᱲᱮᱭᱟᱜᱼᱟ, ᱱᱚᱣᱟ ᱠᱚ ᱥᱟᱛᱟᱢ ᱤᱫᱤ ᱠᱟᱛᱮ ᱵᱚᱱ ᱜᱟᱞᱚᱪᱟ᱾